ᱵᱷᱩᱵᱽᱱᱮᱥᱚᱨ ᱨᱮᱱᱟᱝ ᱥᱟᱞᱤᱭᱟ ᱥᱟᱹᱦᱤ ᱨᱮ ᱟᱵᱚᱨᱮᱱ ᱥᱟᱱᱛᱟᱲ ᱦᱚᱲ ᱠᱚ ᱢᱮᱱᱟᱜ ᱠᱚᱣᱟ ᱟᱨ ᱩᱱᱠᱩ ᱪᱮᱛᱟᱱ ᱨᱮ ᱵᱤᱥᱛᱷᱟᱯᱚᱱ ᱨᱮᱱᱟᱝ ᱠᱷᱟᱱᱰᱟ ᱟᱠᱟ ᱟᱠᱟᱱᱟ ᱟᱨ ᱵᱟᱝᱢᱟ ᱦᱚᱴᱚᱜ ᱥᱩᱨ ᱨᱮ ᱟᱴᱠᱟᱣ ᱠᱟᱛᱮ ᱢᱮᱱᱟᱜ ᱟᱠᱟᱫ᱾ ᱛᱤᱱ ᱨᱮᱠᱚ ᱵᱤᱥᱛᱷᱟᱯᱚᱱ ᱠᱚᱣᱟ, ᱢᱮᱱᱠᱷᱟᱱ ᱟᱠᱚᱣᱟᱜ ᱦᱚᱴᱚᱜ ᱜᱟᱹᱰᱤᱡᱚᱜᱼᱟ, ᱱᱚᱝᱠᱟᱱ ᱥᱛᱷᱤᱛᱤ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱞᱟᱹᱜᱤᱫ ᱱᱩᱠᱩ 430 ᱫᱤᱱ ᱜᱟᱱ ᱠᱷᱚᱱ ᱵᱤᱥᱛᱤ ᱦᱩᱭᱮᱱ ᱜᱮᱭᱟ, ᱱᱩᱠᱩ ᱠᱚ ᱞᱟᱜᱟᱛᱟᱨ ᱠᱚ ᱟᱱᱫᱳᱞᱚᱱ ᱟᱹᱜᱩ ᱟᱠᱟᱫᱼᱟ, ᱞᱟᱜᱟᱛᱟᱨ ᱵᱤᱨᱳᱫᱷ ᱯᱨᱚᱫᱚᱨᱥᱚᱱ ᱟᱹᱜᱩ ᱟᱠᱟᱫ ᱠᱚ, ᱡᱟᱦᱟᱸ ᱫᱚ ᱚᱱᱟ ᱨᱟᱡᱽᱜᱟᱲ ᱨᱮᱱᱟᱝ ᱵᱟᱦᱟ ᱯᱷᱟᱨᱢ ᱨᱮᱜᱮ ᱪᱮ ᱥᱟᱞᱤᱭᱟ ᱥᱟᱹᱦᱤ ᱨᱮᱜᱮ ᱱᱤᱛᱚᱝ ᱦᱚᱸ ᱚᱸᱰᱮ ᱵᱤᱨᱳᱫᱷ ᱯᱨᱚᱫᱚᱨᱥᱚᱱ ᱞᱟᱜᱟᱛᱟᱨ ᱜᱮ ᱪᱟᱹᱞᱩ ᱟᱠᱟᱱᱟ, ᱠᱚᱱᱴᱤᱱᱤᱭᱩ ᱪᱟᱹᱞᱩ ᱟᱠᱟᱱᱟ᱾ ᱢᱮᱱᱠᱷᱟᱱ ᱚᱱᱠᱟᱛᱮ ᱢᱟᱨᱟᱝ ᱰᱟᱦᱟᱨ ᱠᱚ ᱵᱮᱱᱟᱣᱟ ᱢᱮᱱᱛᱮ ᱩᱱᱠᱩ ᱚᱸᱰᱮ ᱠᱷᱚᱱ ᱠᱚ ᱵᱤᱥᱛᱷᱟᱯᱤᱛ ᱮᱫ ᱠᱚᱣᱟ᱾ ᱟᱨ ᱟᱯᱮ ᱠᱚᱣᱟᱜ ᱵᱟᱲᱟᱭ ᱞᱟᱹᱜᱤᱫ ᱱᱚᱰᱮᱧ ᱞᱟᱹᱭ ᱠᱟᱜ ᱫᱚ, ᱵᱷᱩᱵᱽᱱᱮᱥᱚᱨ ᱨᱮᱱᱟᱝ ᱢᱟᱨᱟᱝ ᱵᱚᱥᱛᱤ ᱦᱩᱭᱩᱜ ᱠᱟᱱᱟ ᱥᱟᱞᱤᱭᱟ ᱥᱟᱹᱦᱤ, ᱡᱟᱦᱟᱸ ᱨᱮᱫᱚ ᱥᱟᱱᱛᱟᱲ ᱟᱹᱫᱤᱵᱟᱹᱥᱤ ᱢᱮᱱᱟᱜ ᱟᱠᱟᱫ ᱠᱚᱣᱟ, ᱟᱵᱚ ᱦᱚ ᱟᱹᱫᱤᱵᱟᱹᱥᱤ ᱢᱮᱱᱟᱜ ᱟᱠᱟᱫ ᱠᱚᱣᱟ, ᱟᱨᱦᱚᱸ ᱥᱟᱣᱩᱛᱷ ᱠᱚᱨᱮᱱ ᱟᱭᱢᱟ ᱜᱟᱱ ᱟᱹᱫᱤᱵᱟᱹᱥᱤ ᱦᱚᱲ ᱚᱸᱰᱮ ᱢᱮᱱᱟᱜ ᱟᱠᱟᱫ ᱠᱚᱣᱟ, ᱟᱹᱰᱤᱜᱟᱱ ᱨᱮᱸᱜᱮᱡ ᱨᱟᱵᱟᱝ ᱦᱚᱲ ᱢᱮᱱᱟᱜ ᱟᱠᱟᱫ ᱠᱚᱣᱟ᱾ ᱢᱮᱱᱠᱷᱟᱱ ᱚᱱᱟ ᱵᱚᱥᱛᱤ ᱜᱮ ᱱᱤᱛᱚᱝ ᱵᱤᱥᱛᱷᱟᱯᱚᱱᱚᱜᱼᱟ ᱢᱮᱱᱛᱮ, ᱚᱸᱰᱮ ᱦᱚᱨ ᱠᱚ ᱵᱮᱱᱟᱣᱟ ᱪᱮ ᱰᱟᱦᱟᱨ ᱠᱚ ᱢᱟᱨᱟᱝᱟ ᱢᱮᱱᱛᱮ ᱥᱚᱨᱠᱟᱨᱮ ᱠᱩᱨᱩᱢᱩᱴᱩ ᱟᱠᱟᱫᱼᱟ᱾ ᱢᱮᱱᱠᱷᱟᱱ ᱥᱚᱨᱠᱟᱨ ᱥᱟᱞᱟᱜ ᱱᱩᱠᱩ ᱦᱚᱸ ᱞᱟᱹᱲᱦᱟᱹᱭ ᱟᱠᱟᱫ ᱠᱚ, ᱞᱟᱹᱲᱦᱟᱹᱭ ᱛᱟᱠᱚ ᱛᱚᱸᱜᱮ ᱜᱮᱠᱚ ᱫᱚᱦᱚ ᱟᱠᱟᱫᱼᱟ, ᱞᱟᱹᱲᱦᱟᱹᱭ ᱨᱮ ᱠᱩᱨᱩᱢᱩᱴᱩ ᱢᱮᱱᱟᱜ ᱟᱠᱟᱫ ᱠᱚᱣᱟ ᱱᱩᱠᱩ ᱦᱚᱸ᱾ ᱢᱮᱱᱠᱷᱟᱱ ᱥᱚᱨᱠᱟᱨ ᱩᱱᱠᱩᱣᱟᱜ ᱠᱟᱛᱷᱟ ᱵᱟᱭ ᱟᱸᱡᱚᱢᱮᱜᱼᱟ᱾ 430 ᱫᱤᱱ ᱠᱷᱚᱱ ᱵᱤᱥᱛᱤ ᱦᱩᱭᱮᱱ ᱜᱮᱭᱟ, ᱱᱩᱠᱩ ᱫᱷᱟᱨᱱᱟ ᱨᱮ ᱞᱟᱜᱟᱛᱟᱨ ᱠᱚ ᱫᱩᱲᱩᱵ ᱟᱠᱟᱱᱟ, ᱢᱮᱱᱠᱷᱟᱱ ᱱᱩᱠᱩᱣᱟᱜ ᱠᱟᱛᱷᱟ ᱥᱚᱨᱠᱟᱨ ᱚᱱᱚᱫᱮᱠᱷᱟ ᱟᱠᱟᱫ ᱥᱚᱵᱚ ᱵᱚᱲᱮ ᱟᱨ ᱵᱟᱭ ᱟᱸᱡᱚᱢ ᱟᱠᱟᱫᱼᱟ᱾ ᱟᱨ ᱥᱚᱨᱠᱟᱨᱮ ᱠᱩᱨᱩᱢᱩᱴᱩ ᱟᱠᱟᱫ ᱜᱮᱭᱟ ᱫᱚ ᱱᱩᱠᱩᱧ ᱞᱟᱜᱟ ᱠᱚᱣᱟ, ᱢᱮᱱᱠᱷᱟᱱ ᱱᱩᱠᱩ ᱦᱚᱸ ᱚᱸᱰᱮ ᱠᱚ ᱡᱳᱨ ᱟᱠᱟᱫ ᱫᱚ ᱟᱞᱮ ᱵᱤᱞᱠᱩᱞ ᱡᱟᱭᱜᱟ ᱵᱟᱝᱞᱮ ᱟᱲᱟᱜᱟ᱾ ᱢᱮᱱᱠᱷᱟᱱ ᱨᱮᱸᱜᱮᱡ ᱨᱟᱵᱟᱝ ᱦᱚᱲ ᱠᱟᱱᱟ ᱠᱚ, ᱱᱟᱞᱦᱟ ᱛᱩᱢᱟᱹᱞ ᱠᱟᱛᱮ ᱚᱸᱰᱮ ᱠᱚ ᱟᱹᱥᱩᱞᱚᱜ ᱠᱟᱱᱟ᱾ ᱚᱠᱚᱭ ᱚᱠᱟᱨᱮ ᱚᱲᱟᱜ ᱵᱮᱱᱟᱜ ᱠᱟᱱᱟ, ᱵᱟᱞᱤ ᱥᱤᱢᱮᱱᱴ ᱪᱮ ᱱᱚᱣᱟ ᱚᱲᱟᱜ ᱵᱤᱞᱰᱤᱝ ᱵᱮᱱᱟᱜ ᱠᱟᱱᱟ, ᱚᱸᱰᱮ ᱠᱟᱹᱢᱤ ᱠᱟᱱᱟᱭ, ᱚᱠᱚᱭ ᱚᱠᱟ ᱦᱳᱴᱮᱞ ᱠᱚᱨᱮ ᱠᱟᱹᱢᱤ ᱠᱟᱱᱟᱭ, ᱚᱠᱚᱭ ᱚᱠᱟᱨᱮ ᱴᱷᱮᱞᱟ ᱫᱚᱠᱟᱱᱮ ᱞᱟᱜᱟᱣ ᱟᱠᱟᱫᱼᱟ᱾ ᱚᱱᱠᱟ ᱠᱟᱛᱮ ᱩᱱᱠᱩ ᱡᱟᱦᱟᱸᱭ ᱨᱮᱸᱜᱮᱡ ᱨᱟᱵᱟᱝ ᱦᱚᱲ ᱢᱮᱱᱟᱜ ᱟᱠᱟᱫ ᱠᱚᱣᱟ, ᱩᱱᱠᱩ ᱚᱸᱰᱮ ᱠᱚ ᱵᱟᱥᱟ ᱟᱠᱟᱱᱟ᱾ ᱟᱨ ᱱᱚᱰᱮ ᱡᱟᱦᱟᱸ ᱫᱚ ᱟᱹᱰᱤ ᱟᱭᱢᱟ ᱫᱤᱱ ᱠᱷᱚᱱ ᱠᱚ ᱵᱟᱥᱟ ᱟᱠᱟᱱᱟ, ᱢᱮᱱᱟ ᱵᱚ ᱢᱤᱫ ᱥᱮᱨᱢᱟ ᱵᱟᱨ ᱥᱮᱨᱢᱟ ᱦᱩᱭᱱᱟ ᱱᱚᱰᱮ ᱢᱮᱱᱟᱜ ᱟᱠᱟᱫ ᱠᱚᱣᱟ, ᱚᱱᱠᱟ ᱫᱚ ᱵᱟᱝ᱾ 40-50 ᱵᱚᱨᱥᱚ ᱱᱚᱝᱠᱟ ᱪᱮ 100 ᱵᱚᱨᱥᱚ ᱜᱟᱱ ᱦᱚᱸ ᱦᱩᱭᱱᱟ ᱚᱸᱰᱮ ᱦᱚᱲ ᱠᱚ ᱛᱟᱦᱮᱸ ᱟᱠᱟᱱ ᱜᱮᱭᱟ᱾ ᱟᱨ ᱩᱱᱠᱩ ᱜᱮ, ᱚᱱᱟ ᱵᱚᱥᱛᱤ ᱠᱚᱨᱮᱱ ᱦᱚᱲ ᱜᱮ ᱥᱚᱨᱠᱟᱨ ᱪᱮ ᱚᱱᱟ ᱡᱟᱦᱟᱸ ᱥᱚᱦᱚᱨ ᱵᱟᱡᱟᱨ ᱵᱮᱱᱟᱜ ᱠᱟᱱᱟ, ᱢᱟᱨᱟᱝ ᱢᱟᱨᱟᱝ ᱢᱚᱦᱚᱞ ᱵᱮᱱᱟᱜ ᱠᱟᱱᱟ, ᱩᱱᱠᱩᱣᱟᱜ ᱛᱤ ᱛᱮᱜᱮ ᱚᱱᱟ ᱠᱚ ᱵᱮᱱᱟᱜ ᱠᱟᱱᱟ᱾ ᱛᱮᱦᱮᱧ ᱡᱩᱫᱤ ᱵᱷᱩᱵᱽᱱᱮᱥᱚᱨ ᱥᱚᱦᱚᱨ ᱵᱚ ᱧᱮᱞ ᱧᱟᱢᱮᱜᱼᱟ ᱪᱮ ᱵᱷᱩᱵᱽᱱᱮᱥᱚᱨ ᱴᱟᱣᱩᱱ ᱵᱚ ᱧᱮᱞᱮᱜᱼᱟ, ᱟᱹᱰᱤ ᱪᱤᱠᱟᱹᱬ ᱜᱮᱵᱚ ᱧᱮᱞᱮᱜᱼᱟ, ᱢᱮᱱᱠᱷᱟᱱ ᱚᱱᱟ ᱪᱤᱠᱟᱹᱬ ᱨᱮ ᱱᱩᱠᱩᱣᱟᱜ ᱩᱫᱽᱜᱟᱹᱨ ᱫᱟᱜ ᱚᱸᱰᱮ ᱢᱮᱥᱟ ᱟᱠᱟᱱᱟ᱾ ᱱᱩᱠᱩ ᱱᱤᱡᱮ ᱠᱚ ᱯᱚᱨᱤᱥᱨᱚᱢ ᱟᱠᱟᱫ, ᱱᱩᱠᱩᱣᱟᱜ ᱛᱤ ᱛᱮ ᱵᱮᱱᱟᱣ ᱟᱠᱟᱱᱟ ᱛᱮᱦᱮᱧ ᱡᱟᱦᱟᱸ ᱪᱤᱠᱟᱹᱲ ᱪᱤᱠᱟᱹᱲ ᱵᱷᱩᱵᱽᱱᱮᱥᱚᱨ ᱨᱮᱵᱚᱱ ᱧᱮᱞᱮᱜᱼᱟ᱾ ᱢᱮᱱᱠᱷᱟᱱ ᱩᱱᱠᱩ ᱦᱚᱲ ᱞᱟᱹᱜᱤᱫ ᱥᱚᱨᱠᱟᱨ ᱵᱟᱭ ᱪᱤᱱᱛᱟᱹᱭᱮᱫᱼᱟ, ᱩᱱᱠᱩ ᱦᱚᱲ ᱞᱟᱜᱟ ᱞᱟᱹᱜᱤᱫ ᱮ ᱠᱩᱨᱩᱢᱩᱴᱩ ᱟᱠᱟᱫᱼᱟ᱾ ᱢᱮᱱᱠᱷᱟᱱ ᱩᱱᱟᱹᱝ ᱫᱤᱱ ᱟᱱᱫᱳᱞᱚᱱ ᱮᱱ ᱛᱟᱭᱚᱢ ᱨᱮᱦᱚᱸ ᱩᱱᱠᱩ ᱵᱟᱝ ᱠᱚ ᱟᱸᱡᱚᱢᱮᱫᱼᱟ, ᱟᱠᱚᱣᱟᱜ ᱠᱟᱛᱷᱟ ᱥᱚᱨᱠᱟᱨ ᱵᱟᱭ ᱟᱸᱡᱚᱢ ᱟᱠᱟᱫᱼᱟ᱾ ᱛᱚ ᱱᱚᱣᱟ ᱪᱮᱛᱟᱱ ᱨᱮᱜᱮ ᱛᱮᱦᱮᱧ ᱵᱚ ᱜᱟᱯᱟᱞᱢᱟᱨᱟᱣᱟ᱾ ᱟᱵᱚ ᱥᱟᱞᱟᱜ ᱡᱚᱜᱽᱫᱤᱥ ᱢᱩᱨᱢᱩ ᱢᱮᱱᱟᱜ ᱟᱠᱟᱫᱮᱭᱟ, ᱡᱟᱦᱟᱸ ᱫᱚ ᱚᱸᱰᱮ ᱞᱟᱜᱟᱛᱟᱨ ᱮ ᱥᱮᱱᱚᱜ ᱠᱟᱱᱟ ᱟᱨ ᱱᱤᱭᱩᱡᱽ ᱮ ᱠᱚᱵᱷᱚᱨᱮᱜᱼᱟ ᱟᱨ ᱚᱸᱰᱮ ᱜᱮᱠᱤᱱ ᱥᱮᱴᱮᱨ ᱟᱠᱟᱱᱟ᱾ ᱚᱸᱰᱮᱱᱟᱜ ᱠᱷᱚᱵᱚᱨ ᱜᱮ ᱱᱚᱣᱟ ᱠᱤᱱ ᱟᱵᱚ ᱥᱟᱢᱟᱝ ᱛᱮᱠᱤᱱ ᱟᱹᱜᱩ ᱟᱠᱟᱫ᱾ ᱜᱚᱢᱠᱮ ᱡᱚᱦᱟᱨ ᱜᱮ, ᱚᱠᱟ ᱞᱮᱠᱟ ᱚᱸᱰᱮ ᱪᱤᱛᱟᱹᱨ ᱵᱤᱱ ᱧᱮᱞᱮᱜᱼᱟ? ᱦᱮᱸ, ᱡᱚᱦᱟᱨ ᱜᱮ᱾ ᱚᱱᱟ ᱡᱟᱭᱜᱟ ᱥᱮᱴᱮᱨ ᱠᱟᱛᱮ ᱟᱹᱞᱤᱧ ᱡᱟᱦᱟᱸ ᱞᱤᱧ ᱵᱟᱰᱟᱭ ᱠᱮᱜᱼᱟ, ᱚᱸᱰᱮᱱ ᱠᱚ ᱟᱹᱛᱩ ᱫᱤᱥᱚᱢ ᱦᱚᱲᱟᱜ ᱠᱟᱛᱷᱟ, ᱱᱤᱛ ᱨᱤᱱ ᱦᱚᱲ ᱫᱚᱠᱚ ᱵᱟᱝ ᱠᱟᱱᱟ᱾ ᱚᱸᱰᱮ ᱦᱩᱭᱱᱟ 50 ᱠᱷᱚᱱ 60 ᱵᱚᱨᱥᱚ ᱨᱤᱱ ᱦᱚᱲ ᱠᱟᱱᱟ ᱠᱚ᱾ ᱚᱸᱰᱮᱱᱟᱜ ᱡᱟᱦᱮᱨ ᱫᱟᱨᱮ ᱠᱷᱚᱱ ᱵᱟᱰᱟᱭᱚᱜ ᱠᱟᱱᱟ, ᱚᱱᱟ ᱟᱹᱛᱩ ᱫᱤᱥᱚᱢ ᱨᱮᱭᱟᱜ ᱧᱮᱞ ᱛᱮᱜᱮ ᱵᱟᱰᱟᱭᱚᱜ ᱠᱟᱱᱟ᱾ ᱡᱟᱦᱟᱸ ᱨᱮᱜᱮ ᱥᱟᱱᱛᱟᱲ ᱵᱚ ᱛᱟᱦᱮᱱᱟ, ᱡᱟᱦᱮᱨ ᱫᱟᱨᱮ ᱠᱷᱚᱱ ᱜᱮᱢ ᱵᱟᱰᱟᱭᱟ ᱛᱤᱱᱟᱹᱝ ᱢᱟᱨᱟᱝ ᱢᱟᱨᱟᱝ ᱛᱟᱠᱚᱣᱟ ᱡᱟᱦᱮᱨ ᱫᱟᱨᱮ᱾ ᱛᱚ ᱢᱤᱫᱴᱟᱝ ᱡᱟᱦᱮᱨ ᱫᱟᱨᱮ ᱜᱮ ᱵᱟᱰᱟᱭᱚᱜ ᱠᱟᱱᱟ 50 ᱠᱷᱚᱱ 60 ᱵᱚᱨᱥᱚ ᱦᱩᱭ ᱟᱠᱟᱱᱟ᱾ ᱚᱱᱟ ᱟᱹᱛᱩ ᱨᱮ ᱵᱩᱱᱩᱥᱛᱤ ᱢᱮᱱᱟᱜ ᱠᱚᱣᱟ᱾ ᱵᱩᱱᱩᱥᱛᱤ ᱠᱟᱛᱮ ᱚᱸᱰᱮ ᱠᱚ ᱚᱲᱟᱜ ᱫᱩᱣᱟᱹᱨ ᱟᱠᱟᱱᱟ, ᱠᱩᱢᱵᱟᱹ ᱠᱩᱲᱤᱭᱟᱹ ᱠᱟᱛᱮ ᱚᱸᱰᱮ ᱚᱲᱟᱜ ᱫᱩᱣᱟᱹᱨ ᱠᱟᱛᱮ ᱢᱮᱱᱟᱜ ᱠᱚᱣᱟ᱾ ᱢᱮᱱᱠᱷᱟᱱ ᱫᱩᱠ ᱨᱮᱭᱟᱜ ᱠᱟᱛᱷᱟ, ᱚᱱᱟ ᱵᱟᱦᱟ ᱯᱷᱟᱨᱟᱢ ᱟᱹᱛᱩ ᱛᱟᱞᱟ, ᱡᱟᱦᱟᱸ ᱥᱟᱞᱤᱭᱟᱥᱟᱭ ᱟᱹᱫᱤᱵᱟᱹᱥᱤ ᱜᱟᱲ, ᱚᱱᱟ ᱟᱹᱛᱩ ᱛᱟᱞᱟᱛᱮ ᱱᱮᱥᱱᱟᱞ 600 ᱵᱚᱨᱜᱚ ᱯᱷᱩᱴ ᱱᱮᱥᱱᱟᱞ ᱢᱤᱫᱴᱟᱝ ᱪᱟᱞᱟᱜ ᱠᱟᱱᱟ᱾ ᱚᱱᱟ ᱠᱷᱟᱹᱛᱤᱨ ᱩᱱᱠᱩ ᱱᱤᱛᱚᱜ ᱟᱹᱰᱤ ᱟᱸᱫᱟᱜ ᱛᱟᱣᱟᱜ ᱢᱮᱱᱟᱜ ᱠᱚᱣᱟ, ᱟᱹᱰᱤ ᱦᱟᱨᱠᱮᱛ ᱢᱮᱱᱟᱜ ᱠᱚᱣᱟ᱾ ᱫᱩᱠ ᱞᱟᱹᱭ ᱞᱮᱠᱷᱟᱱ ᱵᱟᱭ ᱵᱟᱰᱟᱭᱚᱜᱼᱟ, ᱛᱟᱨ ᱢᱟᱱᱮ ᱢᱮᱫ ᱛᱮ ᱧᱮᱞ ᱞᱮ ᱮᱱᱟᱝ ᱵᱟᱰᱟᱭᱚᱜᱼᱟ ᱚᱱᱟ ᱵᱟᱦᱟ ᱯᱷᱟᱨᱟᱢ ᱟᱹᱛᱩ ᱨᱮᱭᱟᱜ ᱜᱷᱚᱴᱚᱱ᱾ ᱚᱠᱚᱭ ᱫᱚ ᱯᱟᱠᱟ ᱢᱤᱥᱛᱨᱤ, ᱚᱠᱚᱭ ᱫᱚ ᱠᱚᱞᱚᱨ ᱢᱤᱥᱛᱨᱤ, ᱚᱠᱚᱭ ᱫᱚ ᱪᱟᱹᱣᱠᱟᱹᱭ ᱢᱟᱜᱮᱜᱼᱟ, ᱚᱠᱚᱭ ᱫᱚ ᱥᱟᱦᱟᱱ ᱟᱹᱠᱷᱨᱤᱧ ᱛᱮ ᱟᱹᱥᱩᱞᱚᱜ ᱠᱟᱱᱟᱭ, ᱚᱠᱚᱭ ᱫᱚ ᱱᱟᱱᱟ ᱦᱩᱱᱟᱹᱨ ᱵᱮᱯᱟᱨ ᱴᱩᱯᱟᱹᱨ ᱠᱟᱛᱮ ᱠᱚ ᱟᱹᱥᱩᱞᱚᱜ ᱠᱟᱱᱛᱮ ᱚᱸᱰᱮ ᱢᱮᱱᱟᱜ ᱠᱚᱣᱟ᱾ ᱢᱮᱱᱠᱷᱟᱱ ᱩᱱᱠᱩ ᱛᱮᱦᱮᱧ ᱟᱠᱚᱣᱟᱜ ᱱᱚᱝᱠᱟᱱ ᱫᱩᱠ ᱥᱮᱴᱮᱨ ᱟᱠᱟᱱᱟ᱾ ᱚᱱᱟ ᱟᱹᱛᱩ ᱠᱷᱚᱱ 200ᱴᱤ ᱯᱚᱨᱤᱵᱟᱨ ᱠᱚ ᱦᱩᱭᱩᱜᱼᱟ ᱠᱷᱟᱹᱞᱤ ᱥᱟᱱᱛᱟᱲ, ᱟᱨ ᱮᱴᱟᱜ ᱠᱚᱢᱟ ᱡᱟᱦᱟᱸ ᱟᱠᱟᱱ ᱜᱮ, ᱩᱱᱠᱩ ᱥᱟᱱᱛᱟᱲ ᱜᱮ 200 ᱯᱚᱨᱤᱵᱟᱨ ᱠᱚ ᱦᱩᱭᱩᱜᱼᱟ᱾ ᱧᱮᱞ ᱞᱮᱠᱷᱟᱱ ᱟᱹᱰᱤ ᱫᱩᱠ ᱵᱩᱡᱷᱟᱹᱜᱼᱟ, ᱱᱚᱝᱠᱟ ᱦᱚᱸ ᱥᱟᱹᱨᱤᱜᱮ ᱢᱮᱱᱟᱜ ᱠᱚᱣᱟ᱾ ᱢᱮᱱᱠᱷᱟᱱ ᱟᱹᱛᱩ ᱫᱤᱥᱚᱢ ᱵᱟᱹᱜᱤ ᱠᱟᱛᱮ 50 ᱠᱷᱚᱱ 60 ᱵᱚᱨᱥᱚ ᱦᱩᱭᱱᱟ, ᱟᱹᱛᱩ ᱫᱤᱥᱚᱢ ᱵᱟᱹᱜᱤ ᱠᱟᱛᱮ ᱠᱚ ᱪᱟᱞᱟᱣ ᱟᱠᱟᱱᱟ᱾ ᱟᱹᱛᱩ ᱫᱤᱥᱚᱢ ᱨᱮ ᱚᱲᱟᱜ ᱵᱟᱹᱱᱩᱜ ᱟᱱᱟ, ᱟᱹᱛᱩ ᱫᱤᱥᱚᱢ ᱨᱮ ᱰᱤᱦᱚ ᱵᱟᱹᱲᱤ ᱪᱮᱫ ᱦᱚᱸ ᱛᱟᱠᱚ ᱵᱟᱹᱱᱩᱜᱼᱟ᱾ ᱩᱱᱠᱩ ᱱᱟᱞᱦᱟ ᱵᱷᱟᱥᱟ ᱠᱚ ᱪᱟᱞᱟᱣ ᱞᱮᱱ ᱛᱟᱦᱮᱸᱫ᱾ ᱱᱟᱞᱦᱟ ᱵᱷᱟᱥᱟ ᱦᱚᱲ ᱱᱤᱛᱚᱜ ᱚᱠᱟ ᱛᱮᱠᱚ ᱪᱟᱞᱟᱜᱼᱟ, ᱨᱚᱢᱮᱥ? ᱟᱪᱪᱷᱟ, ᱵᱟᱝ, ᱩᱱᱠᱩ ᱦᱚᱲ ᱫᱚ ᱮᱱᱠᱷᱟᱱ ᱱᱤᱛᱚᱝ ᱡᱟᱦᱟᱸ ᱱᱚᱜᱼᱚᱭ 400 30 ᱫᱤᱱ ᱜᱟᱱ ᱦᱩᱭᱱᱟ, ᱡᱟᱦᱟᱸ ᱠᱚ ᱫᱷᱟᱨᱱᱟ ᱨᱮᱠᱚ ᱫᱩᱲᱩᱵ ᱟᱠᱟᱱ ᱜᱮᱭᱟ, ᱞᱟᱜᱟᱛᱟᱨ ᱢᱮᱱᱟᱜ ᱟᱠᱟᱫ ᱠᱚᱜᱮᱭᱟ, ᱩᱱᱠᱩ ᱪᱮᱫ ᱛᱟᱠᱚ ᱢᱟᱱᱮ ᱢᱮᱱ ᱛᱟᱠᱚᱣᱟᱜ ᱛᱟᱦᱮᱱ ᱠᱟᱱᱟ? ᱟᱫᱚ ᱟᱞᱮ ᱱᱚᱰᱮ ᱠᱷᱚᱱ ᱵᱟᱝᱞᱮ ᱪᱟᱞᱟᱜᱼᱟ, ᱪᱮ ᱱᱚᱣᱟ ᱠᱷᱚᱱ ᱵᱮᱥ ᱚᱲᱟᱜ ᱱᱚᱰᱮ ᱮᱢᱟ ᱞᱮᱯᱮ, ᱱᱚᱣᱟ ᱨᱮᱱᱟᱜ ᱡᱟᱭᱜᱟ ᱨᱮᱱᱟᱜ ᱯᱟᱴᱟ ᱮᱢᱟ ᱞᱮᱯᱮ, ᱪᱮᱫ ᱠᱚ ᱢᱮᱱᱮᱜᱼᱟ? ᱧᱮᱞ ᱵᱮᱱ ᱵᱟᱹᱵᱩ, ᱚᱸᱰᱮ ᱡᱮ ᱩᱱᱠᱩᱣᱟᱜ ᱠᱟᱛᱷᱟ, ᱩᱱᱠᱩᱣᱟᱜ ᱫᱩᱠ ᱠᱟᱛᱷᱟ, ᱟᱠᱚ ᱡᱮᱢᱚᱱ ᱥᱚᱨᱠᱟᱨ ᱢᱤᱫᱴᱟᱝ ᱯᱷᱞᱟᱴ ᱮ ᱮᱢ ᱟᱠᱟᱫ ᱠᱚᱣᱟ, ᱚᱱᱟ ᱯᱷᱞᱟᱴ ᱫᱚ ᱵᱚᱞᱚᱱ ᱨᱮᱦᱚᱸᱢ ᱯᱩᱨᱟᱹ 4 ᱯᱷᱩᱴ ᱵᱟᱭ 4 ᱯᱷᱩᱴ, ᱚᱸᱰᱮ ᱜᱮ ᱯᱟᱹᱭᱠᱷᱟᱱᱟ, ᱚᱸᱰᱮ ᱜᱮ ᱜᱤᱛᱤᱡ, ᱚᱱᱠᱟᱱ ᱯᱷᱞᱟᱴ ᱮ ᱮᱢᱟ ᱠᱚ ᱠᱟᱱᱟ᱾ ᱚᱸᱰᱮ ᱦᱚᱸ ᱞᱚᱠᱷᱮ ᱴᱟᱠᱟ ᱰᱤᱯᱚᱡᱤᱴ ᱫᱚᱨᱠᱟᱨ, ᱞᱚᱠᱷᱮ ᱴᱟᱠᱟ ᱵᱤᱱ ᱰᱤᱯᱚᱡᱤᱴᱟ, ᱮᱱ ᱮᱱᱟᱝ ᱚᱱᱟ ᱠᱚ ᱯᱷᱞᱟᱴ ᱠᱚ ᱮᱢᱟ ᱵᱤᱱᱟ᱾ ᱮᱱᱠᱷᱟᱱ ᱚᱱᱟ ᱚᱲᱟᱜ ᱨᱮ ᱛᱟᱦᱮᱱ ᱫᱚ ᱩᱱᱠᱩ ᱵᱟᱝᱟ ᱠᱚ ᱢᱮᱱ ᱟᱠᱟᱫᱼᱟ᱾ ᱠᱚᱱᱴᱤᱱᱤᱭᱩ 430 ᱫᱤᱱ ᱫᱷᱟᱨᱱᱟ ᱨᱮ ᱢᱮᱱᱟᱜ ᱠᱚᱣᱟ᱾ ᱡᱟᱦᱟᱸ ᱵᱷᱤᱡᱩᱣᱟᱞ ᱨᱮᱯᱮ ᱧᱮᱞᱮᱜᱼᱟ, ᱚᱱᱟ ᱴᱮᱱᱴ ᱛᱟᱹᱢᱵᱩ ᱠᱟᱛᱮ ᱢᱮᱱᱟᱜ ᱠᱚᱣᱟ, 430 ᱫᱤᱱ ᱯᱨᱟᱭ ᱠᱷᱚᱱ ᱰᱷᱮᱨᱚᱜᱼᱟ ᱢᱮᱱᱟᱜ ᱠᱚᱣᱟ᱾ ᱢᱤᱫ ᱫᱤᱱ ᱦᱚᱸ ᱫᱷᱟᱨᱱᱟ ᱠᱷᱚᱱ ᱵᱟᱠᱚ ᱥᱟᱦᱟ ᱟᱠᱟᱱᱟ᱾ ᱥᱮᱛᱟᱜ ᱮᱱᱠᱷᱟᱱ ᱟᱹᱭᱩᱵ ᱮᱱᱠᱷᱟᱱ ᱚᱸᱰᱮ ᱠᱚ ᱫᱩᱲᱩᱵ ᱠᱚ ᱛᱟᱦᱮᱱ᱾ ᱚᱸᱰᱮᱧ ᱠᱩᱞᱤᱭᱮᱫ ᱠᱚ ᱛᱟᱦᱮᱸᱫ, ᱢᱮᱱᱟ, "ᱢᱤᱫ ᱫᱤᱱ ᱜᱟᱱ ᱮᱵᱥᱮᱱᱴ ᱯᱮ ᱫᱚᱦᱚ ᱞᱟᱜᱼᱟ?" ᱢᱤᱫ ᱫᱤᱱ ᱦᱚᱸ ᱵᱟᱝ ᱜᱮ᱾ ᱛᱚ ᱟᱛᱨᱟ, ᱟᱹᱛᱩ ᱵᱟᱦᱮᱨ ᱟᱛᱨᱟ ᱦᱮᱡ ᱟᱠᱟᱱᱟ ᱥᱚᱲᱚᱠ, ᱚᱱᱟ ᱟᱛᱨᱟ ᱠᱷᱚᱱ ᱜᱮ ᱚᱸᱰᱮ ᱟᱴᱠᱟᱣ ᱟᱠᱟᱱᱟ᱾ ᱟᱹᱛᱩ ᱫᱤᱥᱚᱢ ᱦᱚᱲ ᱚᱱᱟ ᱠᱚ ᱦᱟᱭᱠᱳᱨᱴ ᱟᱠᱟᱜᱼᱟ, ᱥᱴᱮ ᱟᱠᱟᱱᱟ᱾ ᱦᱟᱭᱠᱳᱨᱴ ᱠᱟᱛᱮ ᱱᱤᱛᱚᱜ ᱚᱴᱠᱟᱣ ᱟᱠᱟᱱ ᱜᱮᱭᱟ᱾ ᱩᱱᱠᱩ ᱞᱤᱧ ᱠᱩᱞᱤᱭᱮᱫ ᱠᱚ ᱛᱟᱦᱮᱸᱫ, ᱡᱤᱣᱤ ᱪᱟᱞᱟᱜ ᱨᱮᱦᱚᱸ, ᱢᱟᱭᱟᱢ ᱦᱟᱥᱟ ᱨᱮ ᱢᱤᱞᱟᱹᱣ ᱨᱮᱦᱚᱸ ᱱᱚᱣᱟ ᱡᱟᱭᱜᱟ ᱠᱷᱚᱱ ᱵᱟᱝᱞᱮ ᱥᱟᱦᱟᱜᱼᱟ᱾ ᱚᱱᱟ ᱚᱱᱠᱟ ᱠᱚ ᱢᱮᱱ ᱟᱠᱟᱜᱼᱟ, ᱩᱱᱟᱹᱜ ᱡᱤᱫ ᱠᱟᱛᱮ᱾ ᱟᱪᱪᱷᱟ ᱜᱚᱢᱠᱮ, ᱢᱮᱱᱮᱫᱼᱟ ᱞᱤᱧ, ᱡᱟᱦᱟᱸ ᱞᱮᱠᱟ ᱥᱚᱨᱠᱟᱨᱟᱜ ᱡᱟᱦᱟᱸ ᱚᱸᱰᱮ ᱡᱚ ᱵᱤᱠᱟᱥ ᱧᱮᱞᱚᱜᱚᱜ ᱠᱟᱱᱟ, ᱢᱟᱨᱟᱝ ᱢᱟᱨᱟᱝ ᱪᱤᱠᱟᱹᱬ ᱪᱤᱠᱟᱹᱬ ᱦᱚᱨ ᱵᱮᱱᱟᱜ ᱠᱟᱱᱟ, ᱢᱟᱨᱟᱝ ᱢᱟᱨᱟᱝ ᱵᱤᱞᱰᱤᱝ ᱵᱮᱱᱟᱜ ᱠᱟᱱᱟ, ᱢᱮᱱᱠᱷᱟᱱ ᱱᱩᱠᱩ ᱦᱚᱲ ᱚᱱᱟ ᱠᱟᱹᱢᱤ ᱨᱮᱠᱚ ᱞᱟᱜᱟᱜ ᱠᱟᱱᱟ, ᱥᱨᱚᱢᱤᱠ ᱞᱮᱠᱟᱛᱮ ᱱᱩᱠᱩᱭ ᱟᱹᱪᱩᱭᱮᱫ ᱠᱚᱣᱟ᱾ ᱟᱨ ᱱᱩᱠᱩ ᱜᱮ ᱱᱚᱝᱠᱟᱭ ᱚᱵᱚᱦᱮᱲᱟᱭᱮᱫ ᱠᱚᱣᱟ, ᱚᱸᱰᱮ ᱠᱷᱚᱱᱮ ᱞᱟᱜᱟᱭᱮᱫ ᱠᱚᱣᱟ᱾ ᱧᱮᱞ ᱵᱤᱱ, ᱥᱟᱭᱤᱱ ᱵᱳᱨᱰ ᱨᱮ ᱜᱚᱴᱟ ᱜᱮ ᱚᱞ ᱟᱠᱟᱱᱟ ᱡᱟᱜᱟ ᱢᱤᱥᱚᱱ, ᱱᱚᱵᱤᱱ ᱯᱚᱴᱱᱟᱭᱮᱠ ᱮ ᱪᱷᱟᱯᱟ ᱟᱠᱟᱱᱟ᱾ ᱡᱟᱜᱟ ᱢᱤᱥᱚᱱ ᱫᱚ ᱪᱮᱫ ᱫᱚ ᱜᱚᱴᱟ ᱵᱷᱩᱵᱽᱱᱮᱥᱚᱨ ᱵᱟᱡᱟᱨ ᱨᱮᱵᱤᱱ ᱧᱟᱢᱟ᱾ ᱱᱩᱠᱩ ᱦᱚᱲ ᱠᱚ ᱤᱫᱤ ᱞᱮᱫ ᱠᱚ ᱛᱟᱦᱮᱸᱫ ᱢᱚᱦᱟᱱᱚᱫᱤ ᱜᱟᱰᱟ ᱡᱟᱦᱟᱸ ᱵᱮᱱᱟᱣ ᱟᱠᱟᱱᱟ, ᱠᱟᱴᱷᱚᱡᱳᱲᱤ ᱜᱟᱰᱟ ᱡᱟᱦᱟᱸ ᱵᱮᱱᱟᱣ ᱟᱠᱟᱱᱟ, ᱱᱩᱠᱩ ᱦᱚᱲ ᱠᱚ ᱵᱮᱱᱟᱣ ᱞᱮᱫ ᱛᱟᱦᱮᱸᱫ ᱚᱱᱟ ᱠᱚᱫᱚ᱾ ᱱᱩᱠᱩ ᱦᱚᱲ ᱠᱚ ᱵᱮᱱᱟᱣ ᱦᱩᱭᱟᱫ ᱠᱚ ᱠᱷᱟᱱ ᱵᱷᱩᱵᱽᱱᱮᱥᱚᱨ ᱵᱟᱡᱟᱨ ᱡᱟᱦᱟᱸ ᱪᱤᱠᱟᱹᱬ ᱟᱠᱟᱱᱟ, ᱜᱚᱴᱟ ᱪᱚᱠ ᱪᱚᱠ ᱠᱚ ᱥᱟᱡᱟᱣ ᱟᱠᱟᱫ, ᱱᱩᱠᱩ ᱦᱚᱲ ᱠᱟᱱᱟ ᱠᱚ᱾ ᱱᱩᱠᱩ 200 ᱯᱚᱨᱤᱵᱟᱨ ᱟᱹᱫᱤᱵᱟᱹᱥᱤ ᱞᱟᱲᱠᱟ ᱟᱨ ᱥᱟᱱᱛᱟᱲ, ᱱᱩᱠᱩ ᱠᱚ ᱵᱮᱱᱟᱣ ᱞᱮᱫ ᱛᱟᱦᱮᱸᱫ᱾ ᱚᱱᱟ ᱡᱟᱭᱜᱟ ᱨᱮ ᱡᱮᱢᱚᱱ ᱦᱚᱲ ᱜᱮᱠᱚ ᱛᱚᱯᱟ ᱠᱚ ᱛᱟᱦᱮᱸᱫ ᱵᱟᱦᱟ ᱯᱷᱟᱨᱟᱢ ᱥᱟᱞᱤᱭᱟ ᱥᱟᱹᱦᱤ ᱟᱹᱫᱤᱵᱟᱹᱥᱤ ᱜᱟᱲ ᱨᱮᱫᱚ, ᱚᱸᱰᱮ ᱪᱤᱞᱤ ᱦᱚᱸ ᱵᱟᱝ ᱠᱚ ᱥᱩᱨᱩᱜ ᱛᱟᱦᱮᱸᱫ᱾ ᱱᱩᱠᱩ ᱫᱚ ᱥᱟᱭᱤᱰ ᱨᱮᱠᱚ ᱡᱷᱩᱯᱲᱤ ᱠᱩᱢᱵᱟᱹ ᱠᱟᱛᱮ ᱠᱚ ᱛᱟᱦᱮᱸ ᱞᱮᱱᱟ᱾ ᱦᱟᱹᱛᱤ ᱩᱛᱤ ᱥᱩᱛᱤ, ᱵᱟᱱᱟ ᱩᱛᱤ ᱥᱩᱛᱤ, ᱛᱟᱹᱨᱩᱵ ᱩᱛᱤ ᱥᱩᱛᱤ, ᱚᱱᱠᱟ ᱚᱱᱠᱟᱛᱮ ᱚᱸᱰᱮ ᱠᱚ ᱛᱟᱦᱮᱸᱭᱮᱱ ᱠᱷᱟᱱ ᱱᱤᱛᱚᱜ ᱚᱱᱟ ᱛᱟᱞᱟᱛᱮ ᱥᱚᱨᱠᱟᱨᱮ ᱧᱮᱞ ᱧᱟᱢ ᱠᱮᱜᱼᱟ ᱡᱟᱭᱜᱟ᱾ ᱛᱚ ᱚᱱᱠᱟᱭ ᱵᱟᱜᱚ ᱟᱠᱟᱫ ᱠᱚᱣᱟ, ᱧᱮᱞ ᱠᱮᱜᱼᱟ ᱞᱤᱧ ᱚᱠᱟ ᱥᱮᱫ ᱛᱮ ᱥᱚᱡᱷᱮᱜᱼᱟ ᱥᱚᱲᱚᱠ ᱦᱩᱱᱟᱹᱝ, ᱚᱠᱟ ᱥᱮᱫ ᱛᱮ ᱥᱚᱡᱷᱮᱜ ᱠᱟᱛᱷᱟ, ᱚᱱᱠᱟ ᱛᱮᱫᱚ ᱢᱤᱫᱴᱟᱝ ᱥᱚᱨᱠᱟᱨᱟᱜ ᱟᱵᱚ ᱯᱷᱟᱨᱢᱟᱥᱤᱥᱴ ᱠᱚᱞᱮᱡᱽ ᱯᱟᱲᱟᱜ ᱠᱟᱱᱟ᱾ ᱩᱱᱤ ᱧᱮᱞ ᱠᱮᱜᱼᱟᱭ, ᱚᱱᱟ ᱫᱚ ᱠᱟᱹᱲᱵᱩᱝ ᱠᱮᱫ ᱛᱮ ᱯᱷᱟᱨᱢᱟᱥᱤᱥᱴ ᱠᱚᱞᱮᱡᱽ ᱫᱚ ᱮᱨᱮᱲ ᱠᱮᱜᱼᱟ, ᱚᱱᱟ ᱴᱚᱞᱟ ᱛᱟᱞᱟᱭ ᱥᱤᱫᱷᱟᱹ ᱠᱮᱜᱼᱟ᱾ ᱡᱩᱫᱤ ᱱᱩᱠᱩᱣᱟᱜ ᱫᱟᱹᱵᱤ, ᱡᱩᱫᱤ ᱢᱮᱱᱟ ᱟᱯᱮ ᱯᱮ ᱥᱤᱫᱷᱟᱹ ᱥᱤᱫᱷᱟᱹ ᱱᱮᱥᱱᱟᱞ ᱯᱮ ᱤᱫᱤᱭᱮᱜᱼᱟ, ᱮᱱᱠᱷᱟᱱ ᱥᱤᱫᱷᱟᱹ ᱤᱫᱤ ᱯᱮ᱾ ᱥᱤᱫᱷᱟᱹ ᱡᱩᱫᱤ ᱠᱚ ᱯᱟᱨᱚᱢᱟ, ᱢᱤᱫᱴᱟᱝ ᱯᱟᱨᱠ ᱵᱟᱡᱟᱣ ᱠᱟᱱᱟ, ᱚᱱᱟ ᱯᱟᱨᱠ ᱢᱤᱫᱴᱟᱝ ᱯᱷᱟᱨᱢᱟᱥᱤᱥᱴ ᱠᱚᱞᱮᱡᱽ ᱵᱟᱡᱟᱣ ᱠᱟᱱᱟ, ᱚᱱᱟ ᱯᱟᱨᱠ ᱟᱨ ᱯᱷᱟᱨᱢᱟᱥᱤᱥᱴ ᱠᱚᱞᱮᱡᱽ ᱫᱚᱭ ᱫᱚᱦᱚ ᱨᱩᱣᱟᱹᱲᱮᱫ ᱛᱮ ᱱᱩᱠᱩ ᱥᱟᱱᱛᱟᱲ ᱟᱹᱫᱤᱵᱟᱹᱥᱤ ᱞᱟᱜᱟᱭᱮᱫ ᱠᱚᱣᱟ᱾ ᱱᱚᱣᱟ ᱫᱚ ᱟᱵᱚ ᱜᱮᱵᱚᱱ ᱵᱤᱪᱟᱹᱨ ᱢᱟ, ᱛᱤᱱ ᱢᱟᱨᱟᱝ ᱨᱚᱝ ᱯᱚᱭᱮᱱᱴ ᱠᱟᱱᱟ᱾ ᱚᱠᱟ ᱥᱮᱫ ᱛᱮ ᱥᱤᱫᱷᱟᱹᱜᱼᱟ, ᱚᱠᱟ ᱥᱮᱫ ᱛᱮ ᱥᱤᱫᱷᱟᱹᱜᱼᱟ, ᱚᱱᱠᱟ ᱛᱮᱫᱚ ᱩᱱᱟᱹᱜ ᱵᱟᱠᱚ ᱵᱟᱡᱟᱣᱟ ᱥᱟᱱᱛᱟᱲ ᱫᱚ, ᱵᱚᱥᱛᱤ ᱦᱚᱸ ᱵᱟᱠᱚ ᱞᱟᱜᱟ ᱠᱚᱣᱟ᱾ ᱠᱤᱱᱛᱩ ᱚᱱᱛᱮ ᱫᱚ ᱠᱟᱲᱵᱩᱝ ᱵᱟᱹᱜᱤᱭᱟᱜ ᱛᱮ ᱱᱟᱛᱮ ᱥᱚᱡᱷᱮᱭᱮᱜᱼᱟᱭ, ᱠᱟᱨᱚᱱ ᱟᱡᱟᱜ ᱯᱟᱨᱠ ᱛᱟᱭ ᱵᱟᱧᱪᱟᱜ ᱢᱟ, ᱚᱸᱰᱮ ᱢᱚᱱᱛᱨᱤ ᱦᱚᱯᱚᱱ ᱠᱚ, ᱮᱢᱮᱞ ᱦᱚᱯᱚᱱ ᱮᱨᱟ ᱠᱚ ᱚᱸᱰᱮ ᱠᱚ ᱠᱷᱤᱞᱰᱩ ᱮᱱᱮᱡᱼᱟ ᱯᱟᱞᱮ, ᱚᱱᱟ ᱠᱷᱟᱹᱛᱤᱨ ᱯᱟᱨᱠ ᱮ ᱵᱟᱧᱪᱟᱣᱮᱜᱼᱟ᱾ ᱚᱱᱟ ᱠᱷᱟᱹᱛᱤᱨ ᱱᱚᱣᱟ ᱟᱹᱫᱤᱵᱟᱹᱥᱤ ᱥᱟᱱᱛᱟᱲ ᱛᱟᱞᱟᱛᱮ ᱚᱱᱟ ᱥᱚᱲᱚᱠ ᱮ ᱤᱫᱤᱭᱮᱜᱼᱟ᱾ ᱟᱹᱰᱤ ᱫᱩᱠ ᱵᱤᱱ ᱵᱩᱡᱷᱟᱹᱣᱟ, ᱚᱸᱰᱮ ᱞᱤᱧ ᱥᱮᱴᱮᱨ ᱞᱮᱱᱠᱷᱟᱱ ᱟᱹᱰᱤ ᱫᱩᱠ ᱵᱤᱱ ᱵᱩᱡᱷᱟᱹᱣᱟ᱾ ᱛᱟᱨ ᱢᱟᱱᱮ ᱢᱮᱱᱮᱫᱼᱟ ᱠᱚ, "ᱵᱟᱹᱵᱩ, ᱟᱞᱮ ᱦᱚᱸ ᱱᱟᱥᱮ ᱱᱟᱥᱮ ᱚᱲᱟᱜ ᱠᱚ ᱵᱮᱱᱟᱣ ᱥᱟᱱᱟᱭᱮᱫ ᱞᱮᱭᱟ, ᱥᱚᱨᱠᱟᱨ ᱱᱚᱝᱠᱟᱭ ᱰᱤᱠᱞᱮᱭᱟᱨ ᱟᱠᱟᱫ ᱞᱮᱭᱟ᱾" ᱢᱮᱱᱟ ᱱᱤᱛ ᱵᱷᱳᱨ ᱱᱚᱜᱼᱚ ᱱᱚᱝᱠᱟ ᱡᱷᱟᱨᱚᱭ ᱠᱩᱢᱵᱟᱹ ᱨᱮᱜᱮ ᱢᱮᱱᱟᱜ᱾ ᱟᱹᱵᱤᱱ ᱡᱮᱛᱮ ᱚᱲᱟᱜ ᱵᱤᱱ ᱧᱮᱞᱮᱜᱼᱟ, ᱩᱱᱠᱩ ᱵᱚᱛᱚᱨ ᱛᱮ ᱵᱟᱠᱚ ᱵᱮᱱᱟᱣ ᱫᱟᱲᱮᱭᱟᱜ ᱠᱟᱱᱟ᱾ ᱥᱟᱱᱛᱟᱲ ᱞᱮᱠᱟ ᱢᱤᱫ ᱫᱷᱟᱣ ᱜᱮ ᱚᱲᱟᱜ ᱵᱚ ᱵᱮᱱᱟᱣᱟ, 10 ᱫᱷᱟᱣ ᱢᱟ ᱵᱟᱵᱚᱱ ᱚᱲᱟᱜ ᱫᱟᱲᱮᱭᱟᱜᱼᱟ᱾ ᱛᱚ ᱱᱤᱛ ᱦᱚᱸ ᱵᱚᱛᱚᱨ ᱛᱮ ᱵᱟᱠᱚ ᱚᱲᱟᱜ ᱟᱠᱟᱜᱼᱟ, ᱟᱱᱫᱳᱞᱚᱱ ᱪᱟᱹᱞᱩ ᱟᱠᱟᱱ ᱜᱮᱭᱟ ᱟᱨ ᱠᱚ ᱪᱟᱹᱞᱩᱭ ᱜᱮᱭᱟ ᱠᱚ ᱢᱮᱱᱛᱮ᱾ ᱨᱚᱢᱮᱥ᱾ ᱟᱹᱰᱤ ᱟᱹᱰᱤ ᱥᱟᱨᱦᱟᱣ ᱜᱚᱢᱠᱮ᱾ ᱢᱮᱱᱠᱷᱟᱱ ᱡᱟᱦᱟᱸ ᱞᱮᱠᱟ ᱱᱩᱠᱩᱣᱟᱜ ᱦᱟᱞᱚᱛ ᱢᱮᱱᱟᱜ ᱟᱠᱟᱫᱼᱟ, ᱱᱩᱠᱩ ᱥᱚᱨᱠᱟᱨ ᱵᱟᱭ ᱟᱸᱡᱚᱢᱮᱫ ᱠᱚᱣᱟ, ᱱᱩᱠᱩᱣᱟᱜ ᱠᱟᱛᱷᱟ ᱵᱟᱭ ᱟᱸᱡᱚᱢ ᱟᱠᱟᱫᱼᱟ, ᱪᱮ ᱱᱩᱠᱩ ᱠᱟᱹᱢᱤ ᱨᱮᱫᱚᱭ ᱞᱟᱜᱟᱣᱮᱫ ᱠᱚᱣᱟ, ᱥᱚᱦᱚᱨ ᱵᱟᱡᱟᱨ ᱵᱤᱠᱟᱥ ᱦᱚᱪᱚᱭᱮᱫ ᱠᱚᱣᱟᱭ, ᱢᱮᱱᱠᱷᱟᱱ ᱫᱚ ᱞᱮᱵᱚᱨ ᱞᱮᱠᱟᱛᱮ ᱚᱸᱰᱮ ᱞᱟᱜᱟᱣᱮᱫ ᱠᱚᱣᱟᱭ, ᱪᱮ ᱟᱠᱚᱣᱟᱜ ᱩᱫᱽᱜᱟᱹᱨ ᱫᱟᱜ ᱚᱸᱰᱮ ᱢᱮᱥᱟᱜ ᱠᱟᱱᱟ, ᱚᱱᱟ ᱡᱟᱦᱟᱸ ᱦᱚᱨ ᱰᱟᱦᱟᱨ ᱵᱮᱱᱟᱜ ᱠᱟᱱᱟ, ᱵᱤᱞᱰᱤᱝ ᱵᱮᱱᱟᱜ ᱠᱟᱱᱟ, ᱢᱮᱱᱠᱷᱟᱱ ᱟᱠᱚ ᱡᱟᱦᱟᱸ ᱛᱤᱨᱮ ᱦᱚᱠ ᱧᱟᱢ ᱨᱮᱱᱟᱜ ᱠᱟᱛᱷᱟ, ᱪᱮ ᱟᱠᱚ ᱚᱸᱰᱮ ᱠᱷᱚᱱ ᱚᱠᱚᱭᱟᱜ ᱡᱩᱫᱤ ᱚᱸᱰᱮ ᱯᱷᱟᱭᱫᱟ ᱧᱮᱞ ᱧᱟᱢ ᱮᱱᱟ, ᱢᱮᱱᱠᱷᱟᱱ ᱚᱸᱰᱮ ᱠᱷᱚᱱ ᱩᱱᱠᱩ ᱞᱟᱜᱟ ᱜᱤᱰᱤᱭᱮᱫ ᱠᱚᱣᱟᱭ, ᱪᱮ ᱚᱸᱰᱮ ᱠᱷᱚᱱᱮ ᱥᱟᱦᱟ ᱜᱤᱰᱤᱭᱮᱫ ᱠᱚᱣᱟ, ᱛᱤᱱᱟᱹᱜ ᱥᱟᱺᱜᱤᱧ ᱮ ᱞᱟᱜᱟᱭᱮᱫ ᱠᱚᱣᱟ, ᱚᱱᱟ ᱦᱚᱸ ᱵᱟᱭ ᱞᱟᱹᱭᱚᱜᱚᱜ ᱠᱟᱱᱟ᱾ ᱢᱮᱱᱠᱷᱟᱱ ᱟᱵᱚ ᱟᱯᱮ ᱠᱚ ᱵᱟᱲᱟᱭ ᱠᱟᱜ ᱞᱟᱹᱜᱤᱫ ᱟᱨᱦᱚᱸ ᱱᱚᱰᱮᱧ ᱞᱟᱹᱭ ᱫᱚᱦᱚ ᱠᱟᱜ ᱫᱚ, ᱵᱷᱩᱵᱽᱱᱮᱥᱚᱨ ᱫᱚ ᱢᱤᱫᱴᱟᱝ ᱟᱹᱫᱤᱵᱟᱹᱥᱤᱭᱟᱜ ᱮᱨᱤᱭᱟ ᱜᱮ ᱛᱟᱦᱮᱸ ᱠᱟᱱᱟ, ᱡᱟᱦᱟᱸ ᱫᱚ ᱥᱚᱵᱚᱨ ᱟᱹᱫᱤᱵᱟᱹᱥᱤ ᱢᱮᱱᱛᱮ ᱠᱚ ᱢᱮᱛᱟ ᱠᱚ ᱠᱟᱱ ᱛᱟᱦᱮᱸᱫ᱾ ᱢᱮᱱᱠᱷᱟᱱ ᱩᱱᱠᱩ ᱥᱚᱵᱚᱨ ᱟᱹᱫᱤᱵᱟᱹᱥᱤ ᱦᱟᱥᱟ ᱠᱚᱠᱚ ᱮᱲᱮ ᱵᱷᱟᱹᱲᱩᱡ ᱪᱟᱵᱟ ᱠᱮᱫ ᱠᱚᱣᱟ, ᱟᱨ ᱮᱲᱮ ᱵᱷᱟᱹᱲᱩᱡ ᱥᱟᱶᱛᱮ ᱱᱤᱛᱚᱝ ᱩᱱᱠᱩ ᱥᱚᱵᱚᱨ ᱟᱹᱫᱤᱵᱟᱹᱥᱤᱭᱟᱜ ᱱᱟᱢ ᱱᱤᱥᱟᱱ ᱜᱮ ᱵᱟᱹᱱᱩᱜ ᱟᱠᱟᱫ᱾ ᱚᱠᱟᱨᱮ ᱱᱟᱥᱮ ᱱᱟᱥᱮ ᱜᱮᱠᱚ ᱧᱮᱞᱚᱜᱚᱜ ᱠᱟᱱᱟ, ᱥᱚᱵᱚᱨ ᱟᱹᱫᱤᱵᱟᱹᱥᱤ ᱢᱮᱱᱟᱜ ᱟᱠᱟᱫ ᱠᱚᱣᱟ᱾ ᱢᱮᱱᱠᱷᱟᱱ ᱦᱟᱱᱛᱮ ᱱᱟᱛᱮ ᱠᱷᱚᱱ ᱦᱚᱲ ᱦᱮᱡ ᱠᱟᱛᱮ ᱚᱸᱰᱮ ᱠᱚ ᱜᱤᱨᱟᱹᱵᱟᱥᱟᱭᱮᱱᱟ ᱟᱨ ᱟᱠᱚᱣᱟᱜ ᱡᱟᱭᱜᱟ ᱠᱚᱠᱚ ᱠᱚᱵᱽᱡᱟ ᱪᱟᱵᱟ ᱠᱮᱜᱼᱟ᱾ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜᱼᱟ ᱫᱚ ᱟᱵᱚ ᱠᱚ ᱥᱟᱞᱟᱜ ᱚᱠᱟ ᱞᱮᱠᱟ ᱱᱟᱦᱟᱪᱟᱨ ᱦᱩᱭᱩᱜ ᱠᱟᱱᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾